ᱡᱷᱟᱲᱠᱷᱚᱸᱰ ᱯᱚᱱᱚᱛ ᱨᱤᱱᱤᱡ ᱥᱤᱨᱟᱹ ᱢᱚᱱᱛᱨᱤ ᱦᱮᱢᱚᱱᱛ ᱥᱚᱨᱮᱱᱟᱜ ᱟᱹᱭᱩᱨ ᱛᱮ ᱢᱤᱫᱴᱟᱝ ᱥᱚᱨᱵᱚᱫᱚᱞᱤᱭᱚ ᱯᱨᱚᱛᱤᱱᱤᱫᱷᱤ ᱢᱚᱱᱰᱚᱞ 1932 ᱠᱷᱟᱛᱤᱭᱟᱱ ᱟᱫᱷᱟᱨᱤᱛ ᱱᱤᱭᱳᱡᱚᱱ ᱱᱤᱛᱤ ᱟᱨ ᱳᱵᱤᱥᱤ ᱥᱟᱶᱛᱮ ᱟᱹᱰᱤ ᱜᱟᱱ ᱜᱟᱛᱟᱠ ᱨᱮᱱ ᱦᱚᱲ ᱠᱚᱣᱟᱜ ᱟᱨᱟᱠᱥᱚᱱ ᱥᱤᱢᱟ ᱵᱟᱹᱲᱛᱤ ᱵᱟᱵᱚᱫ ᱛᱮ ᱡᱟᱦᱟᱸ ᱵᱤᱫᱷᱟᱱ ᱥᱚᱵᱷᱟ ᱨᱮ ᱵᱤᱞ ᱯᱟᱥ ᱟᱠᱟᱱᱟ, ᱱᱚᱣᱟ ᱱᱚᱣᱤ ᱚᱱᱩᱥᱩᱪᱤᱛ ᱨᱮ ᱥᱮᱞᱮᱫ ᱞᱟᱹᱜᱤᱫ ᱛᱮ ᱛᱟᱞᱢᱟ ᱥᱚᱨᱠᱟᱨ ᱴᱷᱮᱱ ᱵᱷᱮᱡᱟᱣ ᱞᱟᱹᱜᱤᱫ ᱛᱮ ᱟᱨᱫᱟᱥ ᱠᱟᱱᱟ ᱠᱚ ᱥᱚᱨᱵᱚᱫᱚᱞᱤᱭᱚ ᱯᱨᱚᱛᱤᱱᱤᱫᱷᱤ ᱢᱚᱱᱰᱚᱞ ᱜᱚᱵᱷᱚᱨᱱᱚᱨ ᱨᱚᱢᱮᱥ ᱵᱮᱥ ᱴᱷᱮᱱ᱾ ᱱᱚᱣᱟ ᱧᱟᱯᱟᱢ ᱛᱟᱭᱚᱢ ᱡᱷᱟᱲᱠᱷᱚᱸᱰ ᱯᱚᱱᱚᱛ ᱨᱤᱱᱤᱡ ᱥᱤᱨᱟᱹ ᱢᱚᱱᱛᱨᱤ ᱦᱮᱢᱚᱱᱛ ᱥᱚᱨᱮᱱ ᱫᱤᱥᱩᱣᱟᱹ ᱰᱚᱜᱚᱨᱤ ᱠᱚ ᱛᱟᱞᱟᱛᱮ ᱞᱟᱹᱭ ᱠᱮᱫᱟ ᱡᱮ ᱡᱷᱟᱲᱠᱷᱚᱸᱰ ᱯᱚᱱᱚᱛ ᱨᱮ ᱢᱩᱞᱵᱟᱥᱤ, ᱟᱹᱫᱤᱵᱟᱹᱥᱤ, ᱟᱞᱯᱚᱥᱚᱝᱠᱷᱭᱟᱠ ᱟᱨ ᱯᱤᱪᱷᱲᱟᱹ ᱜᱟᱛᱟᱠ ᱨᱮᱱ ᱦᱚᱲ ᱠᱚᱣᱟᱜ ᱨᱮᱡ ᱨᱮᱭᱟᱜ ᱠᱩᱨᱩᱢᱩᱴᱩ ᱪᱟᱞᱟᱜ ᱠᱟᱱᱟ᱾ यहाँ राजभवन के अंदर राज्यपाल महामहिम के साथ भारतीय जनता पार्टी को छोड़कर सभी राजनीतिक दल का शिष्टमंडल यहाँ आकर के मिला। उसमें जेएमएम, कांग्रेस, आरजेडी, सीपीएम, आजसू वगैरह वगैरह सभी जितने सारे लेफ्ट पार्टीज यहाँ आए। और आने के पीछे का जो कारण है वो ये है कि विगत दिन आपने सुना कि माननीय उच्च न्यायालय के द्वारा राज्य के नियोजन नीति को रद्द कर दिया गया। और ये नियोजन नीति पहली बार रद्द हुई है, ऐसी बात नहीं है। पूर्व में कई बार नियोजन नीति उच्च न्यायालय के द्वारा रद्द किया गया है। और बड़ा दुर्भाग्य है यहाँ के नौजवानों का, जहाँ आज ये थर्ड ग्रेड, फोर्थ ग्रेड में भी रोजगार पाने में असफल हो रहे हैं। ᱥᱟᱶ ᱥᱟᱶᱛᱮ ᱥᱤᱨᱟᱹ ᱢᱚᱱᱛᱨᱤ ᱞᱟᱹᱭ ᱠᱮᱫᱟ ᱡᱮ ᱵᱤᱨᱳᱫᱷᱤ ᱫᱚᱞ ᱠᱚ ᱱᱤᱛᱚᱜ ᱡᱟᱦᱟᱸ ᱞᱮᱠᱟ ᱠᱩᱨᱩᱢᱩᱴᱩ ᱨᱮ ᱢᱮᱱᱟᱜ ᱠᱟᱜ ᱠᱚᱣᱟ, ᱱᱚᱰᱮ ᱨᱮᱱ ᱦᱚᱲ ᱠᱚᱣᱟᱜ ᱩᱛᱱᱟᱹᱣ ᱵᱟᱝ ᱦᱚᱪᱚ ᱨᱮᱭᱟᱜ ᱟᱠᱚ ᱠᱟᱛᱷᱟ ᱠᱚ ᱴᱷᱟᱹᱣᱠᱟᱹ ᱟᱠᱟᱫ, ᱱᱚᱣᱟ ᱠᱟᱛᱷᱟ ᱛᱤᱥ ᱦᱚᱸ ᱵᱟᱞᱮ ᱯᱩᱨᱟᱹᱣ ᱦᱚᱪᱚᱣᱟᱜᱼᱟ᱾ ᱟᱨ ᱱᱤᱛ ᱡᱟᱦᱟᱸ ᱱᱤᱭᱳᱡᱚᱱ ᱱᱤᱛᱤ ᱨᱟᱫ ᱟᱠᱟᱱᱟ ᱡᱷᱟᱲᱠᱷᱚᱸᱰ ᱦᱟᱭᱠᱳᱨᱴ ᱨᱮ᱾ ᱱᱚᱣᱟ ᱵᱟᱵᱚᱛ ᱛᱮᱦᱚᱸ ᱪᱮᱠᱟᱛᱮ ᱱᱚᱰᱮ ᱨᱮᱱ ᱡᱩᱣᱟᱹᱱ ᱠᱚ ᱪᱟᱹᱠᱨᱤ ᱠᱚ ᱧᱟᱢᱟ, ᱱᱚᱣᱟ ᱵᱟᱵᱚᱛ ᱛᱮ ᱥᱚᱨᱠᱟᱨ ᱢᱟᱨᱟᱝ ᱯᱟᱹᱣᱲᱤ ᱞᱟᱦᱟᱭᱟᱭ᱾ झारखंड के कई दलों के प्रतिनिधि दल हम महामहिम राज्यपाल से मिले और जो राज्य की जो वर्तमान हालात है, 16 दिसंबर का माननीय उच्च न्यायालय का निर्णय के पश्चात जो नियोजन नीति 2021 को रद्द किया गया, आज पूरे झारखंड राज्य के हजारों छात्र सड़क पर उतरकर आंदोलन कर रहे हैं, उनमें हताशा, निराशा की स्थिति है। और इसी को देखते हुए आज हम लोगों ने महामहिम राज्यपाल से मिलकर जो 1932 खतियान आधारित स्थानीय नीति है और 27% ओबीसी आरक्षण, इन दोनों पर जल्द से जल्द अनुमोदन करने और विधि सम्मत कार्रवाई करने का अनुरोध करने के लिए प्रतिनिधि मंडल मिले और महामहिम से आग्रह किए। महामहिम ने विधि सम्मत कार्रवाई करने का आश्वासन दिया। रबिता वाले मामले में क्या था? देखिए, निश्चित रूप से जो रबिता के साथ घटना घटी है, अत्यंत ही दुर्भाग्यजनक, अत्यंत ही चिंतनीय, और इस घटना की जितनी भी हम लोग निंदा करें, कम होगी। हम लोग निश्चित रूप से इस पर सरकार को सख्त से सख्त कार्रवाई हो, फास्ट ट्रैक कोर्ट में ये मामला चलाया जाए और जो भी दोषी है, कड़ी से कड़ी उन लोगों को सजा मिले, इस पक्ष में हम लोग हैं। ᱥᱤᱮᱢ ᱦᱮᱢᱚᱱᱛ ᱥᱚᱨᱮᱱ ᱞᱟᱹᱭ ᱠᱮᱫᱟ ᱡᱮ ᱡᱟᱦᱟᱸ ᱜᱚᱵᱷᱚᱨᱱᱚᱨ ᱥᱟᱶ ᱧᱟᱯᱟᱢᱚᱜ ᱞᱟᱹᱜᱤᱫ ᱛᱮ ᱯᱨᱚᱛᱤᱱᱤᱫᱷᱤ ᱢᱚᱱᱰᱚᱞ ᱠᱚ ᱥᱮᱴᱮᱨ ᱠᱟᱱ ᱛᱟᱦᱮᱱᱟ, ᱱᱚᱣᱟ ᱨᱮ ᱵᱤᱡᱮᱯᱤ ᱵᱟᱹᱜᱤ ᱠᱟᱛᱮ ᱥᱟᱱᱟᱢ ᱫᱚᱞ ᱨᱮᱱ ᱜᱮ ᱟᱹᱜᱩᱣᱟᱹᱱ ᱠᱚ ᱥᱮᱴᱮᱨ ᱞᱮᱱᱟ᱾ ᱱᱚᱣᱟ ᱢᱩᱫᱽᱨᱮ ᱠᱚᱝᱜᱨᱮᱥ, ᱟᱨᱡᱮᱰᱤ, ᱥᱤᱯᱤᱮᱢ, ᱟᱡᱥᱩ, ᱡᱮᱮᱢᱮᱢ ᱟᱨ ᱵᱟᱢ ᱫᱚᱞ ᱥᱟᱶᱛᱮ ᱥᱟᱱᱟᱢ ᱫᱚᱞ ᱨᱮᱱ ᱟᱹᱜᱩᱣᱟᱹᱱ ᱠᱚ ᱥᱮᱴᱮᱨ ᱞᱮᱱᱟ᱾ ᱢᱮᱱᱠᱷᱟᱱ ᱵᱤᱡᱮᱯᱤ ᱱᱚᱣᱟ ᱠᱟᱹᱢᱤ ᱦᱚᱨᱟ ᱨᱮ ᱵᱟᱭ ᱥᱮᱞᱮᱫ ᱞᱮᱱᱟ᱾ ᱥᱟᱶ ᱥᱟᱶᱛᱮ ᱥᱤᱨᱟᱹ ᱢᱚᱱᱛᱨᱤ ᱦᱮᱢᱚᱱᱛ ᱥᱚᱨᱮᱱ ᱞᱟᱹᱭ ᱠᱮᱫᱟ ᱡᱮ ᱱᱤᱛ ᱡᱟᱦᱟᱸ ᱟᱞᱮᱭᱟᱜ ᱥᱚᱨᱠᱟᱨ ᱢᱮᱱᱟᱜ ᱟᱠᱟᱫᱟ, ᱚᱱᱟ ᱦᱚᱛᱮᱡ ᱛᱮ ᱱᱚᱰᱮ ᱨᱮᱱ ᱡᱟᱦᱟᱸᱭ ᱢᱩᱞᱵᱟᱥᱤ ᱟᱨ ᱟᱹᱫᱤᱵᱟᱹᱥᱤ ᱢᱮᱱᱟᱜ ᱟᱠᱟᱫ ᱠᱚᱣᱟ, ᱱᱩᱠᱩ ᱠᱚᱣᱟᱜ ᱦᱚᱠ ᱞᱟᱹᱜᱤᱫ ᱛᱮᱜᱮ ᱱᱤᱭᱳᱡᱚᱱ ᱱᱤᱛᱤ ᱵᱮᱱᱟᱣ ᱞᱮᱫᱟᱭ, ᱢᱮᱱᱠᱷᱟᱱ ᱚᱱᱟ ᱱᱤᱛ ᱠᱚ ᱨᱟᱫ ᱠᱟᱫᱟ ᱟᱨ ᱱᱚᱣᱟ ᱟᱹᱰᱤ ᱜᱮ ᱵᱟᱹᱲᱤᱡ ᱦᱩᱭᱱᱟ᱾ ᱥᱟᱶ ᱥᱟᱶᱛᱮ ᱥᱤᱮᱢ ᱦᱮᱢᱚᱱᱛ ᱥᱚᱨᱮᱱ ᱞᱟᱹᱭ ᱠᱮᱫᱟ ᱡᱮ ᱱᱚᱰᱮ ᱨᱮᱱ ᱡᱟᱦᱟᱸ ᱛᱤᱱᱟᱹᱜ ᱜᱮ ᱨᱮᱸᱜᱮᱡ ᱜᱷᱟᱨᱚᱸᱡᱽ ᱨᱮᱱ ᱦᱚᱲ ᱢᱮᱱᱟᱜ ᱟᱠᱟᱫ ᱠᱚᱣᱟ ᱟᱨ ᱡᱟᱦᱟᱸ ᱜᱷᱟᱨᱚᱸᱡᱽ ᱨᱮᱱ ᱡᱩᱣᱟᱹᱱ ᱠᱚ ᱠᱩᱨᱩᱢᱩᱴᱩ ᱠᱟᱛᱮ ᱠᱚ ᱯᱟᱲᱦᱟᱣ ᱠᱟᱱᱟ, ᱩᱱᱠᱩ ᱪᱟᱹᱠᱨᱤ ᱮᱢ ᱞᱟᱹᱜᱤᱫ ᱛᱮᱜᱮ ᱱᱚᱣᱟ ᱱᱤᱭᱳᱡᱚᱱ ᱱᱤᱛᱤ ᱵᱮᱱᱟᱣ ᱠᱟᱱ ᱛᱟᱦᱮᱱᱟ᱾ ᱢᱮᱱᱠᱷᱟᱱ ᱱᱚᱣᱟ ᱵᱟᱹᱲᱤᱡ ᱦᱩᱭᱱᱟ ᱡᱮ ᱡᱷᱟᱲᱠᱷᱚᱸᱰ ᱦᱟᱭ ᱠᱳᱨᱴ ᱨᱮ ᱱᱚᱣᱟ ᱱᱤᱭᱳᱡᱚᱱ ᱱᱤᱛᱤ ᱵᱟᱹᱛᱤᱞ ᱮᱱᱟ᱾ ᱵᱟᱲᱟᱭ ᱛᱮᱱᱟᱜ ᱠᱟᱛᱷᱟ ᱠᱟᱱᱟ ᱡᱮ ᱡᱷᱟᱲᱠᱷᱚᱸᱰ ᱯᱚᱱᱚᱛ ᱨᱮ ᱟᱹᱰᱤ ᱫᱤᱱ ᱠᱷᱚᱱ ᱜᱮ ᱡᱷᱟᱲᱠᱷᱚᱸᱰ ᱵᱮᱱᱟᱣ ᱛᱟᱭᱚᱢ ᱦᱚᱲ ᱠᱚᱣᱟᱜ ᱫᱟᱹᱵᱤ ᱛᱟᱦᱮᱸ ᱠᱟᱱᱟ ᱡᱮ ᱡᱷᱟᱲᱠᱷᱚᱸᱰ ᱯᱚᱱᱚᱛ ᱨᱮ ᱡᱟᱦᱟᱸ ᱛᱤᱱᱟᱹᱜ ᱜᱮ ᱛᱷᱟᱹᱱᱤᱛ ᱦᱚᱲ ᱢᱮᱱᱟᱜ ᱟᱠᱟᱫ ᱠᱚᱣᱟ, ᱩᱱᱠᱩ 1932 ᱠᱷᱟᱛᱤᱭᱟᱱ ᱞᱮᱠᱟᱛᱮ ᱱᱤᱭᱳᱡᱚᱱ ᱱᱤᱛᱤ ᱦᱩᱭᱩᱜ ᱢᱟ᱾ ᱢᱮᱱᱠᱷᱟᱱ ᱱᱚᱣᱟ ᱱᱤᱭᱳᱡᱚᱱ ᱱᱤᱛᱤ ᱤᱫᱤ ᱠᱟᱛᱮ ᱥᱚᱨᱠᱟᱨ ᱯᱟᱦᱴᱟ ᱠᱷᱚᱱᱟᱜ ᱯᱟᱹᱣᱲᱤ ᱞᱟᱦᱟᱜ ᱠᱟᱱᱟ, ᱢᱮᱱᱠᱷᱟᱱ ᱟᱹᱰᱤ ᱜᱟᱱ ᱮᱴᱠᱮᱴᱚᱬᱮ ᱛᱟᱞᱟᱛᱮ ᱚᱱᱟ ᱵᱟᱹᱛᱤᱞᱚᱜ ᱠᱟᱱᱟ᱾ ᱟᱨ ᱱᱚᱣᱟ ᱵᱚᱛᱚᱨ ᱛᱮᱜᱮ ᱥᱤᱮᱢ ᱦᱮᱢᱚᱱᱛ ᱥᱚᱨᱮᱱ ᱡᱟᱛᱮ 1932 ᱠᱷᱟᱛᱤᱭᱟᱱ ᱨᱮᱭᱟᱜ ᱞᱟᱹᱜᱩ ᱦᱚᱪᱚ ᱨᱮᱭᱟᱜ ᱡᱟᱦᱟᱸ ᱫᱟᱹᱵᱤ ᱢᱮᱱᱟᱜ ᱟᱠᱟᱫᱟ, ᱚᱱᱟ ᱛᱟᱞᱢᱟ ᱥᱚᱨᱠᱟᱨ ᱴᱷᱮᱱ ᱵᱷᱮᱡᱟᱣ ᱨᱮᱭᱟᱜ ᱦᱚᱸ ᱟᱨᱫᱟᱥ ᱠᱟᱱᱟᱭ ᱡᱷᱟᱲᱠᱷᱚᱸᱰ ᱯᱚᱱᱚᱛ ᱨᱮᱱ ᱜᱚᱵᱷᱚᱨᱱᱚᱨ ᱨᱚᱢᱮᱥ ᱵᱮᱥ ᱴᱷᱮᱱ᱾ ᱨᱟᱸᱪᱤ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾